ᱜᱟᱛᱮ ᱠᱚ, ᱡᱟᱦᱟᱸ ᱞᱮᱠᱟ ᱵᱚᱱ ᱟᱸᱡᱚᱢ ᱞᱮᱜᱼᱟ ᱡᱮ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱥᱤᱛᱟ ᱥᱚᱨᱮᱱ, ᱩᱱᱤ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱨᱮᱜᱮ ᱥᱟᱹᱢᱤᱞᱚᱜ ᱞᱟᱹᱜᱤᱫ᱾ ᱞᱟᱦᱟ ᱛᱮᱢᱟ ᱟᱵᱚ ᱵᱚᱱ ᱵᱟᱲᱟᱭ ᱠᱟᱱ ᱛᱟᱦᱮᱸ ᱜᱮᱭᱟ ᱡᱮ ᱩᱱᱤ ᱫᱚ ᱵᱷᱟᱨᱚᱛ ᱡᱚᱱᱚᱛᱟ ᱯᱟᱨᱴᱤ ᱨᱮ ᱥᱟᱹᱢᱤᱞ ᱞᱮᱱᱟ᱾ ᱚᱱᱮ ᱦᱩᱭᱱᱟ 5-6 ᱢᱟᱹᱦᱱᱟᱹ ᱠᱷᱚᱱ ᱵᱟᱹᱲᱛᱤ ᱦᱩᱭᱱᱟ ᱩᱱᱤ ᱵᱷᱟᱨᱚᱛ ᱡᱚᱱᱚᱛᱟ ᱯᱟᱨᱴᱤ ᱨᱮ ᱥᱟᱹᱢᱤᱞ ᱞᱮᱱᱟ᱾ ᱟᱨ ᱪᱮᱫᱟᱜ ᱮ ᱥᱟᱹᱢᱤᱞ ᱞᱮᱱᱟ? ᱪᱮᱫᱟᱜ ᱥᱮ ᱩᱱᱤ ᱫᱚ ᱚᱲᱟᱜ ᱥᱮᱱ ᱠᱷᱚᱱᱮ ᱟᱹᱲᱤᱥ ᱟᱠᱟᱱ ᱛᱟᱦᱮᱱᱟ, ᱩᱱᱤ ᱩᱥᱟᱹᱫ ᱟᱠᱟᱱ ᱛᱟᱦᱮᱱᱟ, ᱚᱱᱟᱛᱮ ᱵᱷᱟᱨᱚᱛ ᱡᱚᱱᱚᱛᱟ ᱯᱟᱨᱴᱤ ᱨᱮ ᱥᱟᱹᱢᱤᱞ ᱞᱮᱱᱟᱭ᱾ ᱟᱨ ᱚᱱᱟ ᱛᱟᱭᱚᱢ ᱩᱱᱤ ᱠᱚ ᱮᱢᱟᱣᱟᱫᱮᱭᱟ ᱠᱚ, ᱴᱤᱠᱤᱴ ᱠᱚ ᱮᱢᱟᱫᱮᱭᱟ ᱵᱟᱨ ᱴᱷᱮᱡ, ᱢᱤᱫ ᱫᱷᱟᱣ ᱫᱚ ᱫᱩᱢᱠᱟ ᱞᱳᱠᱥᱚᱵᱷᱟ ᱨᱮ ᱟᱨ ᱢᱤᱫ ᱫᱷᱟᱣ ᱫᱚ ᱡᱟᱢᱛᱟᱲᱟ ᱵᱤᱫᱷᱟᱱᱥᱚᱵᱷᱟ ᱨᱮ, ᱢᱮᱱᱠᱷᱟᱱ ᱵᱟᱱᱟᱨ ᱴᱷᱮᱡ ᱦᱟᱨᱟᱣ ᱮᱱᱟ᱾ ᱛᱚ ᱚᱱᱟ ᱛᱟᱭᱚᱢ ᱱᱚᱜᱼᱚᱭ ᱡᱟᱦᱟᱸ 2 ᱯᱷᱮᱵᱽᱨᱩᱣᱟᱨᱤ ᱯᱟᱨᱚᱢ ᱮᱱᱟ, ᱱᱚᱜᱼᱚᱭ ᱫᱚ ᱥᱩᱨ ᱫᱤᱱ ᱨᱮ 2 ᱯᱷᱮᱵᱽᱨᱩᱣᱟᱨᱤ ᱡᱟᱦᱟᱸ ᱛᱟᱦᱮᱸ ᱠᱟᱱᱟ ᱫᱩᱢᱠᱟ ᱨᱮ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱥᱛᱷᱟᱯᱚᱱᱟ ᱫᱤᱵᱚᱥ, ᱚᱸᱰᱮ ᱠᱚ ᱢᱟᱱᱟᱣ ᱠᱮᱜᱼᱟ ᱠᱚ ᱡᱷᱟᱲᱠᱷᱚᱸᱰ ᱫᱤᱵᱚᱥ ᱧᱩᱛᱩᱢ ᱛᱮ᱾ ᱛᱚ ᱚᱸᱰᱮ ᱩᱱ ᱦᱤᱞᱳᱜ ᱜᱮ ᱥᱤᱛᱟ ᱥᱚᱨᱮᱱ ᱚᱱᱟ ᱡᱷᱟᱲᱠᱷᱚᱸᱰ ᱢᱩᱠᱛᱤ ᱢᱳᱨᱪᱟ ᱨᱮ ᱟᱨᱦᱚᱸᱭ ᱨᱩᱣᱟᱹᱲᱟ, ᱵᱷᱟᱨᱚᱛ ᱡᱚᱱᱚᱛᱟ ᱯᱟᱨᱴᱤ ᱠᱷᱚᱱ ᱨᱤᱡᱟᱭᱤᱱ ᱮᱢ ᱠᱟᱛᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱨᱮ ᱵᱚᱞᱚᱱᱟ, ᱚᱱᱟ ᱟᱹᱰᱤ ᱡᱟᱹᱥᱛᱤ ᱪᱟᱨᱪᱟ ᱪᱟᱹᱞᱩᱜ ᱠᱟᱱ ᱛᱟᱦᱮᱱᱟ᱾ ᱥᱟᱱᱟᱢ ᱱᱤᱭᱩᱡᱽ ᱪᱮᱱᱮᱞ ᱠᱚ ᱱᱚᱣᱟ ᱠᱟᱛᱷᱟ ᱠᱚ, ᱡᱷᱟᱲᱠᱷᱚᱸᱰ ᱨᱮᱱ ᱡᱟᱦᱟᱸᱭ ᱟᱥᱚᱠᱟᱭᱛᱮ ᱩᱱᱠᱩ ᱟᱹᱰᱤ ᱡᱟᱹᱥᱛᱤ ᱠᱚ ᱢᱮᱱᱮᱫ ᱛᱟᱦᱮᱸᱫ᱾ ᱚᱱᱟ ᱥᱟᱶᱛᱮ ᱡᱟᱦᱟᱸ ᱱᱮᱥᱱᱟᱞ ᱱᱤᱭᱩᱡᱽ ᱪᱮᱱᱮᱞ ᱦᱚᱸ ᱱᱚᱣᱟ ᱠᱷᱚᱵᱚᱨ ᱯᱟᱥᱱᱟᱣ ᱞᱮᱱ ᱜᱮᱭᱟ ᱡᱮ ᱩᱱᱤ ᱵᱷᱟᱨᱚᱛ ᱡᱚᱱᱚᱛᱟ ᱯᱟᱨᱴᱤ ᱵᱟᱹᱜᱤ ᱠᱟᱛᱮ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱨᱮ ᱢᱤᱞᱟᱹᱜᱼᱟ᱾ ᱢᱮᱱᱠᱷᱟᱱ 2 ᱯᱷᱮᱵᱽᱨᱩᱣᱟᱨᱤ ᱱᱚᱜᱼᱚᱭ ᱯᱟᱨᱚᱢᱮᱱᱟ, 2 ᱯᱷᱮᱵᱽᱨᱩᱣᱟᱨᱤ ᱯᱟᱨᱚᱢᱮᱱ ᱨᱮᱦᱚᱸ ᱵᱟᱝ ᱟᱸᱡᱚᱢ ᱞᱮᱱᱟ ᱡᱮ ᱩᱱᱤ ᱡᱷᱟᱲᱠᱷᱚᱸᱰ ᱢᱩᱠᱛᱤ ᱢᱳᱨᱪᱟ ᱨᱮ ᱵᱚᱞᱚ ᱨᱩᱣᱟᱹᱲ ᱟᱠᱟᱱᱟ᱾ ᱟᱨ ᱡᱚᱠᱷᱚᱱ ᱩᱱᱤ ᱠᱚ ᱠᱩᱞᱤ ᱠᱮᱫᱮᱭᱟ, ᱛᱚ ᱩᱱᱤ ᱪᱮᱫ ᱮ ᱢᱮᱱ ᱠᱮᱜᱼᱟ ᱡᱮ ᱱᱚᱣᱟ ᱫᱚ ᱟᱯᱷᱣᱟᱦ ᱠᱟᱱᱟ, ᱱᱩᱠᱩ ᱱᱤᱭᱩᱡᱽ ᱪᱮᱱᱮᱞ ᱵᱟᱞᱟ ᱜᱮ ᱱᱚᱣᱟ ᱠᱷᱚᱵᱚᱨ ᱠᱚ ᱵᱮᱱᱟᱣ ᱟᱠᱟᱫᱟ ᱟᱹᱰᱤ ᱡᱟᱹᱥᱛᱤ, ᱚᱱᱟ ᱠᱷᱟᱹᱛᱤᱨ ᱛᱮᱜᱮ ᱱᱚᱣᱟ ᱫᱚ ᱟᱯᱮ ᱯᱮ ᱵᱟᱰᱟᱭ ᱧᱟᱢ ᱟᱠᱟᱫᱼᱟ, ᱢᱮᱱᱠᱷᱟᱱ ᱤᱧ ᱫᱚ ᱱᱚᱝᱠᱟ ᱫᱚ ᱚᱯᱷᱤᱥᱤᱭᱟᱞᱤ ᱵᱟᱹᱧ ᱢᱮᱱ ᱟᱠᱟᱫᱼᱟ ᱡᱮ ᱤᱧ ᱦᱟᱸᱜ ᱡᱷᱟᱲᱠᱷᱚᱸᱰ ᱢᱩᱠᱛᱤ ᱢᱳᱨᱪᱟ ᱨᱤᱧ ᱨᱩᱣᱟᱹᱲ ᱦᱤᱡᱩᱜ ᱠᱟᱱᱟ᱾ ᱱᱤᱛ ᱫᱚ ᱡᱟᱦᱟᱸ ᱵᱷᱟᱨᱚᱛ ᱡᱚᱱᱚᱛᱟ ᱯᱟᱨᱴᱤ ᱠᱟᱱᱟ, ᱚᱱᱟ ᱨᱮᱜᱮᱧ ᱠᱟᱹᱢᱤᱭᱮᱫᱼᱟ ᱟᱨ ᱱᱚᱣᱟ ᱨᱮᱜᱮᱧ ᱛᱟᱦᱮᱱᱟ, ᱱᱚᱝᱠᱟ ᱩᱱᱤ ᱠᱟᱛᱷᱟᱭ ᱢᱮᱱ ᱠᱮᱜᱼᱟ᱾ ᱛᱚᱵᱮ ᱥᱟᱹᱨᱤᱜᱮ ᱱᱩᱠᱩ ᱱᱤᱭᱩᱡᱽ ᱪᱮᱱᱮᱞ ᱵᱟᱞᱟ ᱫᱚ, ᱱᱩᱠᱩ ᱫᱚ ᱵᱟᱹᱲᱤᱡ ᱜᱮᱭᱟ ᱠᱚ, ᱥᱟᱱᱟᱢ ᱠᱚ ᱮᱲᱮ ᱜᱮᱭᱟ᱾ ᱟᱨ ᱱᱩᱠᱩ ᱫᱚ ᱟᱵᱚ ᱠᱚ ᱮᱲᱮ ᱵᱚᱱ ᱛᱟᱦᱮᱱᱟ, ᱱᱩᱠᱩ ᱟᱵᱚ ᱥᱟᱞᱟᱜ ᱫᱷᱳᱠᱟ ᱠᱚ ᱠᱟᱹᱢᱤ ᱟᱠᱟᱫᱼᱟ, ᱵᱟᱹᱲᱤᱡ ᱠᱚ ᱠᱟᱹᱢᱤ ᱟᱠᱟᱫᱼᱟ, ᱡᱩᱫᱟᱹ ᱢᱟᱱᱮ ᱜᱟᱞᱟᱛ ᱤᱱᱯᱷᱚᱨᱢᱮᱥᱚᱱ ᱟᱵᱚ ᱠᱚ ᱮᱢ ᱟᱠᱟᱫ ᱵᱚᱱᱟ᱾ ᱛᱚ ᱚᱱᱟ ᱵᱟᱵᱚᱫ ᱛᱮᱜᱮ ᱱᱚᱣᱟ ᱵᱷᱤᱰᱤᱭᱳ ᱫᱚ᱾ ᱛᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱦᱚᱞᱟᱱᱟᱜ ᱵᱷᱤᱰᱤᱭᱳ ᱨᱮᱢᱟ ᱤᱧ ᱵᱮᱱᱟᱣ ᱞᱮᱫ ᱛᱟᱵᱚᱱᱟ ᱡᱟᱦᱟᱸ ᱥᱚᱨᱚᱥᱚᱛᱤ ᱯᱩᱡᱟᱹ ᱵᱟᱠᱷᱨᱟ ᱛᱮ, ᱛᱚ ᱚᱱᱟ ᱵᱟᱠᱷᱨᱟ ᱛᱮᱦᱚᱸ ᱟᱨᱦᱚᱸ ᱵᱷᱤᱰᱤᱭᱳ ᱢᱮᱱᱟᱜ ᱜᱮᱭᱟ ᱦᱟᱸᱜ, ᱱᱤᱛᱚᱜ ᱚᱱᱟ ᱵᱮᱱᱟᱣ ᱛᱟᱵᱚᱱᱟᱹᱧ᱾ ᱛᱚ ᱛᱮᱦᱮᱧ ᱫᱚᱧ ᱦᱩᱫᱤᱥ ᱠᱮᱜᱼᱟ ᱡᱮ ᱡᱟᱦᱟᱸ ᱤᱧ ᱮᱢ ᱞᱮᱱᱟ, ᱢᱮᱱ ᱞᱮᱜᱼᱟᱹᱧ ᱡᱮ 2 ᱯᱷᱮᱵᱽᱨᱩᱣᱟᱨᱤ ᱦᱤᱞᱳᱜ ᱡᱷᱟᱲᱠᱷᱚᱸᱰ ᱢᱩᱠᱛᱤ ᱢᱳᱨᱪᱟ ᱨᱮ ᱵᱚᱞᱚᱱᱟ ᱥᱤᱛᱟ ᱥᱚᱨᱮᱱ, ᱛᱚ ᱚᱱᱟ ᱨᱮᱱᱟᱜ ᱟᱯᱰᱮᱴ ᱮᱢ ᱞᱟᱹᱠᱛᱤ ᱠᱟᱱᱟ᱾ ᱟᱨ ᱵᱟᱝᱠᱷᱟᱱ ᱫᱚ, ᱪᱮᱫᱟᱜ ᱥᱮ ᱮᱴᱟᱜ ᱪᱮᱱᱮᱞ ᱨᱮᱱᱟᱜ ᱨᱮᱢᱟ ᱠᱚ ᱧᱮᱞ ᱟᱠᱟᱫ, ᱢᱮᱱᱠᱷᱟᱱ ᱤᱧ ᱟᱵᱚᱣᱟᱜ ᱪᱮᱱᱮᱞ ᱨᱮ ᱱᱚᱣᱟ ᱨᱮ ᱵᱟᱹᱧ ᱞᱟᱹᱭ ᱟᱠᱟᱫ ᱛᱟᱵᱚᱱᱟ, ᱛᱚ ᱚᱱᱟ ᱤᱭᱟᱹᱛᱮ ᱚᱱᱟᱜᱮ ᱞᱟᱹᱭ ᱥᱟᱱᱟ ᱠᱤᱫᱤᱧ ᱛᱮ ᱱᱚᱣᱟ ᱵᱷᱤᱰᱤᱭᱳᱧ ᱵᱮᱱᱟᱣᱮᱫ ᱛᱟᱵᱚᱱᱟ᱾ ᱛᱚ ᱠᱟᱛᱷᱟ ᱫᱚ ᱱᱚᱣᱟ ᱠᱟᱱᱟ ᱡᱮ ᱚᱱᱟ ᱨᱮᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟ ᱨᱮ ᱩᱱᱤ ᱥᱟᱢᱤᱞᱚᱜᱼᱟ ᱥᱤᱛᱟ ᱥᱚᱨᱮᱱ, ᱚᱱᱟ ᱨᱮᱫᱚ ᱟᱭᱟᱜ ᱜᱮ ᱵᱷᱩᱞ ᱢᱮᱱᱟᱜᱼᱟ᱾ ᱪᱮᱫᱟᱜ ᱥᱮ ᱩᱱᱤ ᱞᱟᱦᱟᱛᱮ ᱩᱱᱤ ᱢᱤᱫᱴᱮᱱ ᱱᱤᱭᱩᱡᱽ ᱪᱮᱱᱮᱞ ᱣᱟᱞᱟ ᱩᱱᱠᱩ ᱠᱩᱞᱤ ᱞᱮᱫᱮᱭᱟ ᱠᱚ, ᱛᱚ ᱩᱱᱨᱮ ᱩᱱᱤ ᱯᱩᱥᱴᱟᱹᱣ ᱛᱮ ᱦᱟᱸᱜ ᱩᱱᱤ ᱵᱟᱭ ᱢᱮᱱ ᱞᱮᱜᱼᱟ᱾ ᱩᱱᱤ ᱱᱚᱝᱠᱟᱭ ᱢᱮᱱ ᱠᱮᱜᱼᱟᱭ ᱡᱮ ᱦᱩᱭ ᱫᱟᱲᱮᱭᱟᱜᱼᱟ ᱞᱟᱦᱟ ᱥᱮᱫ ᱪᱮᱫ ᱪᱤᱠᱟᱹᱜᱼᱟ ᱚᱱᱟ ᱫᱚ ᱵᱟᱹᱧ ᱵᱟᱲᱟᱭᱟ, ᱚᱱᱠᱟᱭ ᱢᱮᱱ ᱠᱮᱜᱼᱟ᱾ ᱛᱚ ᱚᱱᱟ ᱠᱷᱟᱹᱛᱤᱨ ᱜᱮ ᱱᱤᱭᱩᱡᱽ ᱪᱮᱱᱮᱞ ᱣᱟᱞᱟ ᱱᱚᱣᱟ ᱠᱚ ᱢᱮᱱ ᱠᱮᱜᱼᱟ ᱠᱚ ᱡᱮ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱢᱤᱞᱟᱹᱜ ᱜᱮᱭᱟ᱾ ᱟᱨ ᱱᱚᱣᱟ ᱥᱟᱹᱨᱤ ᱜᱮ ᱛᱟᱦᱮᱸ ᱠᱟᱱᱟ, ᱪᱮᱫᱟᱜ ᱥᱮ ᱡᱟᱦᱟᱸ ᱛᱤᱱᱟᱹᱜ ᱜᱮ ᱱᱤᱭᱩᱡᱽ ᱪᱮᱱᱮᱞ ᱣᱟᱞᱟ ᱢᱮᱱᱟᱜ ᱠᱚᱣᱟ, ᱡᱟᱹᱥᱛᱤ ᱫᱚ ᱱᱚᱝᱠᱟ ᱢᱮᱱᱟᱜ ᱠᱚᱣᱟ ᱡᱟᱦᱟᱸᱭ ᱫᱚ ᱯᱷᱮᱠ ᱱᱤᱭᱩᱡᱽ ᱫᱚ ᱦᱟᱸᱜ ᱵᱟᱠᱚ, ᱢᱟᱱᱮ ᱯᱟᱥᱱᱟᱣ ᱛᱟᱦᱮᱱᱟ, ᱯᱷᱮᱠᱟᱜ ᱫᱚ ᱵᱟᱠᱚ ᱯᱟᱥᱱᱟᱣ ᱛᱟᱦᱮᱱᱟ᱾ ᱩᱱᱠᱩ ᱡᱟᱦᱟᱸ ᱠᱚ ᱵᱩᱡᱷᱟᱹᱣᱟ ᱚᱱᱟ ᱜᱮᱠᱚ ᱯᱟᱥᱱᱟᱣᱟ᱾ ᱡᱮᱢᱚᱱ ᱵᱚ ᱢᱮᱱᱟ ᱴᱤᱵᱷᱤ 45 ᱡᱷᱟᱲᱠᱷᱚᱸᱰ ᱵᱤᱦᱟᱨ, ᱩᱱᱤ ᱦᱚᱸ ᱥᱟᱹᱨᱤᱭᱟᱜ ᱜᱮ ᱯᱟᱥᱱᱟᱣᱟ ᱟᱨ ᱡᱟᱦᱟᱸ ᱩᱱᱤ ᱢᱮᱱ ᱟᱠᱟᱜᱼᱟ ᱚᱱᱠᱟ ᱜᱮ ᱦᱩᱭ ᱠᱟᱱᱟ ᱟᱹᱰᱤ ᱫᱷᱟᱣ᱾ ᱪᱟᱢᱯᱟᱹᱭ ᱥᱚᱨᱮᱱᱟᱜ ᱡᱚᱠᱷᱚᱱ ᱩᱱᱤ ᱵᱷᱟᱨᱚᱛ ᱡᱚᱱᱚᱛᱟ ᱯᱟᱨᱴᱤ ᱨᱮ ᱢᱤᱞᱟᱹᱜ ᱮ ᱢᱮᱱᱮᱫ ᱛᱟᱦᱮᱸᱫ, ᱩᱱᱨᱮ ᱞᱟᱦᱟ ᱠᱷᱚᱱ ᱜᱮ ᱴᱤᱵᱷᱤ 45 ᱡᱷᱟᱲᱠᱷᱚᱸᱰ ᱵᱤᱦᱟᱨ ᱩᱱᱤ ᱞᱟᱦᱟ ᱠᱷᱚᱱ ᱜᱮ ᱩᱱᱤ ᱪᱚᱨᱪᱟᱣ ᱟᱠᱟᱫ ᱛᱟᱦᱮᱱᱟ ᱡᱮ ᱩᱱᱤ ᱪᱟᱢᱯᱟᱹᱭ ᱥᱚᱨᱮᱱ ᱵᱷᱟᱨᱚᱛ ᱡᱚᱱᱚᱛᱟ ᱯᱟᱨᱴᱤ ᱨᱮ ᱢᱤᱞᱟᱹᱜᱼᱟ᱾ ᱩᱱᱤ ᱢᱮᱱᱮᱫ ᱛᱟᱦᱮᱸᱫ 100% ᱢᱤᱞᱟᱹᱜ ᱜᱮᱭᱟ, ᱛᱚ ᱟᱨ ᱚᱱᱟ ᱦᱩᱭᱮᱱ ᱜᱮᱭᱟ᱾ ᱚᱱᱠᱟ ᱜᱮ ᱟᱨᱦᱚᱸ ᱮᱴᱟᱜᱟᱜ ᱱᱤᱭᱩᱡᱽ ᱨᱮᱦᱚᱸ ᱩᱱᱤ ᱡᱟᱦᱟᱸᱭ ᱢᱮᱱ ᱠᱟᱫᱟ ᱞᱟᱦᱟ ᱠᱷᱚᱱ, ᱡᱟᱦᱟᱸ ᱥᱚᱢᱵᱷᱟᱵᱚᱱᱟ ᱩᱱᱤ ᱢᱮᱱ ᱠᱟᱫᱟ, ᱚᱱᱟ ᱜᱮ ᱦᱩᱭ ᱠᱟᱱᱟ᱾ ᱟᱨ ᱱᱚᱰᱮ ᱦᱚᱸ ᱚᱱᱟ ᱜᱮ ᱦᱩᱭ ᱠᱚᱜᱼᱟ, ᱢᱮᱱᱠᱷᱟᱱ ᱪᱮᱫ ᱠᱟᱨᱚᱱ ᱛᱟᱦᱮᱸ ᱞᱮᱱᱟ ᱛᱚᱵᱮ ᱩᱱᱤ ᱫᱚ ᱵᱷᱟᱨᱚᱛ ᱡᱚᱱᱚᱛᱟ ᱯᱟᱨᱴᱤ ᱵᱟᱹᱜᱤ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮ ᱵᱟᱭ ᱢᱤᱞᱟᱹᱣ ᱞᱮᱱᱟ? ᱛᱚ ᱚᱱᱟ ᱱᱚᱣᱟ ᱠᱚ ᱢᱮᱱ ᱦᱚᱪᱚᱭᱮᱫᱼᱟ, ᱡᱟᱦᱟᱸ ᱦᱟᱱᱛᱮ ᱱᱟᱛᱮ ᱠᱷᱚᱱ ᱧᱟᱢᱚᱜ ᱠᱟᱱᱟ, ᱠᱷᱚᱵᱚᱨ ᱛᱟᱞᱟᱛᱮ ᱧᱟᱢᱚᱜ ᱠᱟᱱᱟ, ᱡᱮ ᱚᱱᱟ ᱫᱚ ᱱᱚᱣᱟ ᱠᱚ ᱢᱮᱱ ᱦᱚᱪᱚᱭᱮᱫᱼᱟ ᱡᱮ ᱱᱚᱰᱮ ᱫᱚ ᱦᱟᱸᱜ ᱵᱟᱭ ᱥᱟᱢᱤᱞ ᱞᱮᱱᱟ 2 ᱯᱷᱮᱵᱽᱨᱩᱣᱟᱨᱤ ᱦᱤᱞᱳᱜ ᱫᱚ, ᱪᱮᱫᱟᱜ ᱥᱮ ᱟᱹᱰᱤᱜᱟᱱ ᱦᱚᱲ ᱟᱹᱰᱤ ᱨᱚᱠᱚᱢ ᱠᱚ ᱨᱚᱲ ᱛᱟᱦᱮᱱᱟ᱾ ᱟᱨ ᱱᱩᱭ ᱮᱱᱠᱟ ᱢᱟ ᱦᱟᱸᱜ ᱩᱱᱤ ᱵᱷᱟᱨᱚᱛ ᱡᱚᱱᱚᱛᱟ ᱯᱟᱨᱴᱤ ᱨᱮ ᱪᱟᱞᱟᱣ ᱞᱮᱱᱟ, ᱩᱱ ᱨᱮᱜᱮ ᱟᱹᱰᱤ ᱡᱟᱹᱥᱛᱤ ᱠᱚ ᱨᱚᱲ ᱞᱮᱫᱮᱭᱟ᱾ ᱟᱨ ᱩᱱᱟᱹᱜ ᱩᱥᱟᱹᱨᱟ ᱟᱨᱦᱚᱸᱭ ᱨᱩᱣᱟᱹᱲ ᱦᱤᱡᱩᱜᱼᱟᱭ, ᱛᱚ ᱨᱩᱣᱟᱹᱲ ᱦᱮᱡ ᱞᱮᱱᱠᱷᱟᱱ ᱟᱨᱦᱚᱸ ᱟᱹᱰᱤ ᱡᱟᱹᱥᱛᱤ ᱠᱚ ᱨᱚᱲᱮᱜᱼᱟ᱾ ᱟᱨ ᱫᱚᱥᱟᱨ ᱠᱟᱛᱷᱟ ᱠᱟᱱᱟ, ᱱᱤᱛᱚᱜ ᱟᱨᱦᱚᱸ ᱤᱞᱮᱠᱥᱚᱱ ᱟᱹᱰᱤ ᱥᱟᱺᱜᱤᱧ ᱨᱮ ᱢᱮᱱᱟᱜᱼᱟ᱾ ᱱᱤᱛᱚᱜ ᱵᱤᱫᱷᱟᱱ ᱥᱚᱵᱷᱟ ᱪᱩᱱᱟᱣ ᱦᱚᱸ ᱥᱟᱺᱜᱤᱧ ᱨᱮᱜᱮ ᱢᱮᱱᱟᱜᱼᱟ, ᱞᱳᱠᱥᱚᱵᱷᱟ ᱪᱩᱱᱟᱣ ᱦᱚᱸ ᱥᱟᱺᱜᱤᱧ ᱨᱮᱜᱮ ᱢᱮᱱᱟᱜᱼᱟ᱾ ᱛᱚ ᱱᱤᱛ ᱠᱷᱚᱱ ᱩᱱᱤ ᱡᱷᱟᱲᱠᱷᱚᱸᱰ ᱢᱩᱠᱛᱤ ᱢᱳᱨᱪᱟ ᱨᱮ ᱢᱮᱥᱟ ᱠᱟᱛᱮ ᱪᱮᱫ ᱮ ᱪᱤᱠᱟᱹᱭᱟ? ᱛᱚ ᱚᱱᱟ ᱠᱷᱟᱹᱛᱤᱨ ᱛᱮ ᱩᱱᱟᱹᱜ ᱵᱟᱭ ᱩᱥᱟᱹᱨᱟ ᱞᱮᱱᱟ᱾ ᱟᱨ ᱚᱱᱟ ᱛᱟᱭᱚᱢ ᱱᱚᱣᱟ ᱦᱚᱸ ᱠᱷᱚᱵᱚᱨ ᱟᱸᱡᱚᱢᱚᱜ ᱠᱟᱱᱟ ᱡᱮ ᱡᱟᱦᱟᱸᱭ ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ, ᱩᱱᱠᱤᱱᱟᱜ ᱦᱚᱸ ᱟᱫᱮᱥ ᱵᱟᱝ ᱧᱟᱢ ᱞᱮᱱᱟ, ᱥᱮ ᱩᱱᱠᱤᱱ ᱦᱚᱸ ᱩᱱᱤ ᱥᱟᱶ ᱵᱟᱹᱠᱤᱱ ᱥᱚᱢᱯᱚᱨᱠ ᱞᱮᱜᱼᱟ᱾ ᱡᱮᱢᱚᱱ ᱵᱤᱱᱳᱫ ᱯᱟᱱᱰᱮ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱯᱨᱚᱵᱚᱠᱛᱟ ᱠᱟᱱᱟᱭ, ᱩᱱᱤᱭᱟᱜ ᱢᱮᱱ ᱞᱮᱠᱟᱛᱮ, ᱩᱱᱤ ᱡᱚᱠᱷᱚᱱ ᱯᱚᱛᱨᱚᱠᱟᱨ ᱠᱚ ᱠᱩᱞᱤ ᱠᱮᱫᱮᱭᱟ ᱡᱮ ᱪᱮᱫ 2 ᱯᱷᱮᱵᱽᱨᱩᱣᱟᱨᱤ ᱦᱤᱞᱳᱜ ᱫᱩᱢᱠᱟ ᱨᱮ ᱥᱤᱛᱟ ᱥᱚᱨᱮᱱ ᱡᱷᱟᱲᱠᱷᱚᱸᱰ ᱢᱩᱠᱛᱤ ᱢᱳᱨᱪᱟ ᱨᱮ ᱥᱟᱢᱤᱞᱚᱜᱼᱟᱭ, ᱟᱨᱦᱚᱸᱭ ᱵᱚᱞᱚ ᱨᱩᱣᱟᱹᱲᱟ, ᱛᱚ ᱩᱱᱤ ᱢᱮᱱ ᱠᱮᱜᱼᱟ, "ᱱᱚᱣᱟ ᱫᱚ ᱮᱠᱫᱚᱢ ᱯᱷᱮᱠ ᱱᱤᱭᱩᱡᱽ ᱠᱟᱱᱟ, ᱟᱞᱮ ᱴᱷᱮᱱ ᱫᱚ ᱪᱮᱫ ᱜᱮ ᱠᱷᱚᱵᱚᱨ ᱵᱟᱹᱱᱩᱜᱼᱟ ᱚᱯᱷᱤᱥᱤᱭᱟᱞᱤ, ᱟᱞᱮ ᱡᱷᱟᱲᱠᱷᱚᱸᱰ ᱢᱩᱠᱛᱤ ᱢᱳᱨᱪᱟ ᱨᱮᱱ ᱴᱷᱮᱱ ᱯᱨᱚᱵᱚᱠᱛᱟ ᱴᱷᱮᱱ ᱦᱚᱸ ᱵᱟᱹᱱᱩᱜᱼᱟ, ᱥᱮ ᱚᱫᱷᱭᱚᱠᱥ ᱥᱚᱪᱤᱵᱽ ᱡᱟᱦᱟᱸ ᱠᱟᱱᱟ ᱠᱚ ᱯᱚᱫᱽᱫᱷᱟᱨᱤ, ᱩᱱᱠᱩ ᱚᱠᱚᱭ ᱴᱷᱮᱱ ᱜᱮ ᱱᱚᱣᱟ ᱠᱷᱚᱵᱚᱨ ᱵᱟᱹᱱᱩᱜᱼᱟ ᱡᱮ ᱥᱤᱛᱟ ᱥᱚᱨᱮᱱ ᱵᱚᱞᱚᱱ ᱞᱟᱹᱜᱤᱫ ᱮ᱾ ᱢᱮᱱᱠᱷᱟᱱ ᱪᱤᱠᱟᱹᱛᱮ ᱡᱮ ᱱᱩᱠᱩ ᱱᱤᱭᱩᱡᱽ ᱪᱮᱱᱮᱞ ᱵᱟᱞᱟ ᱟᱞᱛᱩ ᱯᱷᱟᱞᱛᱩ ᱠᱷᱚᱵᱚᱨ ᱠᱚ ᱯᱟᱥᱱᱟᱣᱮᱫ, ᱟᱹᱰᱤ ᱡᱟᱹᱥᱛᱤ ᱦᱟᱱᱟ ᱱᱚᱣᱟ ᱠᱷᱚᱵᱚᱨ ᱠᱚ ᱯᱟᱥᱱᱟᱣ, ᱚᱱᱟ ᱫᱚ ᱵᱟᱞᱮ ᱢᱮᱱ ᱠᱮᱭᱟ᱾ ᱱᱚᱣᱟ ᱫᱚ ᱠᱳᱱᱳ ᱟᱞᱮ ᱴᱷᱮᱱ ᱫᱚ ᱠᱷᱚᱵᱚᱨ ᱜᱮ ᱵᱟᱹᱱᱩᱜᱼᱟ ᱡᱮ ᱥᱤᱛᱟ ᱥᱚᱨᱮᱱ ᱟᱨᱦᱚᱸᱭ ᱨᱩᱣᱟᱹᱲ ᱦᱤᱡᱩᱜᱼᱟ᱾ ᱟᱨ ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱡᱟᱦᱟᱸᱭ ᱠᱚ ᱪᱟᱞᱟᱣ ᱠᱟᱱᱟ, ᱩᱱᱠᱩ ᱫᱚᱠᱚ ᱪᱟᱞᱟᱣ ᱠᱟᱱᱟ, ᱩᱱᱠᱩ ᱫᱚ ᱟᱞᱮ ᱫᱚ ᱩᱱᱟᱹᱜ ᱫᱚ ᱵᱟᱞᱮ ᱜᱚᱨᱚᱡᱽ ᱟᱠᱚᱣᱟ᱾ ᱛᱚ ᱦᱩᱭ ᱫᱟᱲᱮᱭᱟᱜᱼᱟ ᱡᱟᱦᱟᱸ ᱵᱤᱱᱳᱫ ᱯᱟᱱᱰᱮ ᱡᱟᱦᱟᱸᱭ ᱢᱮᱱ ᱠᱟᱜᱼᱟ ᱡᱮ ᱵᱟᱞᱮ ᱜᱚᱨᱚᱡᱽ ᱟᱠᱚᱣᱟ, ᱛᱚ ᱚᱱᱟ ᱛᱮᱜᱮ ᱯᱟᱞᱮ ᱩᱱᱠᱩ ᱵᱟᱠᱚ ᱜᱚᱨᱚᱡᱟᱭ ᱠᱟᱱᱛᱮ ᱩᱱᱤ ᱩᱱᱟᱹᱜ ᱱᱚᱛᱮ ᱦᱟᱸᱜ ᱵᱚᱞᱚ ᱞᱟᱹᱜᱤᱫ ᱵᱟᱭ ᱨᱤᱠᱟᱹ ᱞᱮᱜᱼᱟ, ᱵᱟᱭ ᱢᱚᱱᱮ ᱞᱮᱜᱼᱟ᱾ ᱪᱮᱫᱟᱜ ᱥᱮ ᱦᱮᱢᱚᱱᱛ ᱥᱚᱨᱮᱱ ᱦᱚᱸ ᱦᱩᱭ ᱫᱟᱲᱮᱭᱟᱜᱼᱟ ᱩᱱᱤ ᱥᱟᱞᱟᱜ ᱵᱟᱭ ᱠᱚᱱᱴᱮᱠᱴ ᱞᱮᱜᱼᱟ, ᱠᱚᱞᱯᱚᱱᱟ ᱥᱚᱨᱮᱱ ᱦᱚᱸ ᱵᱟᱭ ᱠᱚᱱᱴᱮᱠᱴ ᱞᱮᱜᱼᱟ, ᱵᱟᱥᱚᱱᱛ ᱥᱚᱨᱮᱱ ᱦᱚᱸ ᱡᱟᱦᱟᱸᱭ ᱟᱡ ᱮ ᱢᱮᱱᱮᱫ ᱞᱮᱠᱟᱛᱮ ᱩᱱᱤ ᱦᱚᱸ ᱵᱟᱭ ᱠᱚᱱᱴᱮᱠᱴ ᱞᱮᱜᱼᱟ, ᱚᱠᱚᱭ ᱜᱮ ᱵᱟᱠᱚ ᱠᱚᱱᱴᱮᱠᱴ ᱞᱮᱜᱼᱟ᱾ ᱩᱱᱤ ᱩᱱᱟᱹᱜ ᱵᱟᱠᱚ ᱜᱚᱨᱚᱡᱽ ᱟᱫᱮᱭᱟ ᱡᱮ ᱟᱢ ᱦᱤᱡᱩᱜ ᱢᱮᱜᱮ, ᱵᱚᱞᱚᱱ ᱢᱮᱜᱮ᱾ ᱪᱮᱫᱟᱜ ᱥᱮ ᱩᱱᱠᱩ ᱱᱚᱰᱮ ᱱᱚᱣᱟ ᱦᱚᱸ ᱚᱡᱮ ᱦᱩᱭ ᱫᱟᱲᱮᱭᱟᱜᱼᱟ, ᱠᱟᱨᱚᱱ ᱱᱚᱣᱟ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱡᱚᱠᱷᱚᱱ ᱩᱱᱤ ᱥᱮᱱ ᱮᱱᱟ ᱱᱚᱣᱟ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ ᱵᱷᱟᱨᱚᱛ ᱡᱚᱱᱚᱛᱟ ᱯᱟᱨᱴᱤ ᱨᱮ, ᱚᱱᱟ ᱛᱟᱭᱚᱢ ᱡᱷᱟᱲᱠᱷᱚᱸᱰ ᱢᱩᱠᱛᱤ ᱢᱳᱨᱪᱟ ᱫᱚ ᱪᱮᱫ ᱜᱮ ᱱᱩᱠᱥᱟᱱ ᱵᱟᱝ ᱦᱩᱭ ᱞᱮᱱᱟ᱾ ᱮᱱᱠᱟ ᱢᱟ ᱦᱟᱸᱜ ᱥᱟᱱᱟᱢ ᱱᱤᱭᱩᱡᱽ ᱪᱮᱱᱮᱞ ᱠᱚᱠᱚ ᱢᱮᱱᱮᱫ ᱛᱟᱦᱮᱱᱟ ᱟᱨ ᱵᱷᱟᱨᱚᱛ ᱡᱚᱱᱚᱛᱟ ᱯᱟᱨᱴᱤ ᱨᱮᱱ ᱦᱚᱸᱠᱚ ᱢᱮᱱᱮᱫ ᱛᱟᱦᱮᱱᱟ ᱥᱮ ᱮᱴᱟᱜ ᱵᱷᱟᱨᱚᱛ ᱱᱚᱰᱮ ᱨᱟᱡᱽᱱᱤᱛᱤᱠ ᱯᱟᱨᱴᱤ ᱢᱮᱱᱟᱜᱼᱟ, ᱚᱱᱟ ᱠᱚᱨᱮᱱ ᱡᱚᱛᱚ ᱠᱚ ᱢᱮᱱᱮᱫ ᱛᱟᱦᱮᱱᱟ ᱡᱮ ᱡᱩᱫᱤ ᱥᱤᱛᱟ ᱥᱚᱨᱮᱱ ᱡᱩᱫᱤ ᱵᱷᱟᱨᱚᱛ ᱡᱚᱱᱚᱛᱟ ᱯᱟᱨᱴᱤ ᱛᱮᱭ ᱪᱟᱞᱟᱣᱱᱟ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ, ᱛᱚ ᱟᱹᱰᱤᱜᱟᱱ ᱱᱩᱠᱥᱟᱱ ᱦᱩᱭᱩᱜ ᱛᱟᱠᱚᱣᱟ, ᱟᱹᱰᱤ ᱞᱚᱥ ᱦᱩᱭᱩᱜ ᱛᱟᱠᱚᱣᱟ ᱱᱩᱠᱩ ᱡᱷᱟᱲᱠᱷᱚᱸᱰ ᱢᱩᱠᱛᱤ ᱢᱳᱨᱪᱟ ᱨᱮᱱ᱾ ᱟᱨ ᱱᱚᱝᱠᱟ ᱦᱚᱸᱠᱚ ᱢᱮᱱᱮᱫ ᱛᱟᱦᱮᱱᱟ ᱡᱮ ᱠᱚᱞᱦᱟᱱ ᱮᱨᱤᱭᱟ ᱨᱮ, ᱡᱷᱟᱲᱠᱷᱚᱸᱰ ᱨᱮᱱᱟᱜ ᱠᱚᱞᱦᱟᱱ ᱮᱨᱤᱭᱟ ᱨᱮ, ᱢᱟᱱᱮ ᱡᱟᱢᱥᱮᱫᱽᱯᱩᱨ ᱥᱮᱫ, ᱚᱱᱟ ᱮᱨᱤᱭᱟ ᱨᱮ ᱯᱩᱨᱵᱤ ᱥᱤᱝᱵᱷᱩᱢ, ᱯᱚᱥᱪᱤᱢᱤ ᱥᱤᱝᱵᱷᱩᱢ, ᱥᱟᱨᱟᱭᱠᱮᱞᱟ ᱠᱷᱟᱨᱥᱚᱣᱟ, ᱚᱱᱟ ᱠᱚᱨᱮ ᱟᱹᱰᱤᱜᱟᱱ ᱥᱤᱴ ᱡᱷᱟᱲᱠᱷᱚᱸᱰ ᱢᱩᱠᱛᱤ ᱢᱳᱨᱪᱟ ᱠᱚ ᱦᱟᱨᱟᱜᱼᱟ᱾ ᱟᱨ ᱚᱱᱟ ᱥᱟᱶᱛᱮ ᱱᱚᱛᱮ ᱦᱚᱸ ᱦᱟᱸᱜ ᱥᱟᱱᱛᱟᱲ ᱯᱟᱨᱜᱟᱱᱟ ᱥᱮᱫ ᱦᱚᱸ ᱟᱹᱰᱤᱜᱟᱱ ᱥᱤᱴ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱜᱚᱴᱵᱚᱱᱫᱷᱚᱱ ᱠᱚ ᱦᱟᱨᱟᱜᱼᱟ᱾ ᱢᱮᱱᱠᱷᱟᱱ ᱚᱱᱟ ᱵᱟᱝ ᱧᱮᱞ ᱞᱮᱱᱟ᱾ ᱠᱷᱟᱹᱞᱤ ᱠᱚᱞᱦᱟᱱ ᱨᱮ ᱠᱷᱟᱹᱞᱤ ᱵᱟᱨᱭᱟ ᱜᱮᱠᱤᱱ ᱡᱤᱛᱟᱹᱣ ᱮᱱᱟ, ᱡᱟᱦᱟᱸ ᱫᱚ ᱢᱤᱫᱴᱮᱱ ᱢᱟ ᱚᱸᱰᱮ ᱠᱷᱚᱱ ᱥᱟᱨᱭᱩ ᱨᱟᱭ ᱡᱤᱛᱟᱹᱣ ᱜᱮ ᱛᱟᱦᱮᱸ ᱠᱟᱱᱟ, ᱞᱟᱦᱟ ᱠᱷᱚᱱ ᱡᱤᱛᱟᱹᱣ ᱜᱮ ᱛᱟᱦᱮᱸ ᱠᱟᱱᱟ, ᱡᱟᱦᱟᱸ ᱫᱚ ᱡᱟᱢᱥᱮᱫᱽᱯᱩᱨ ᱯᱩᱨᱵᱤ ᱠᱷᱚᱱ, ᱚᱸᱰᱮ ᱠᱷᱚᱱ ᱨᱚᱜᱷᱩᱵᱚᱨ ᱫᱟᱥ ᱮ ᱡᱤᱛᱟᱹᱣ ᱮᱱᱟ, ᱨᱚᱜᱷᱩᱵᱚᱨ ᱫᱟᱥ ᱨᱮᱱ ᱵᱟᱹᱦᱩᱭ ᱡᱤᱛᱟᱹᱣ ᱮᱱᱟ, ᱩᱱᱤ ᱡᱤᱛᱟᱹᱣ ᱮᱱᱟ, ᱟᱡᱨᱮᱱ ᱠᱤᱢᱤᱱ᱾ ᱟᱨ ᱚᱱᱟ ᱥᱟᱶᱛᱮ ᱡᱟᱦᱟᱸᱭ ᱪᱟᱹᱢᱯᱟᱹᱭ ᱥᱚᱨᱮᱱ ᱟᱭᱟᱜ ᱥᱤᱴ ᱨᱮᱜᱮ ᱡᱤᱛᱟᱹᱣ ᱮᱱᱟ, ᱟᱡᱨᱮᱱ ᱠᱚᱲᱟ ᱦᱚᱸ ᱵᱟᱭ ᱡᱤᱛᱟᱹᱣ ᱫᱟᱲᱮᱭᱟᱫᱟ ᱜᱷᱟᱴᱥᱤᱞᱟ ᱠᱷᱚᱱ, ᱥᱮ ᱟᱨᱦᱚᱸ ᱟᱡ ᱡᱟᱦᱟᱸᱭ ᱟᱡᱨᱮᱱ ᱦᱚᱲ ᱡᱟᱦᱟᱸᱭ ᱛᱤᱸᱜᱩ ᱞᱮᱫ ᱠᱚᱣᱟ ᱮᱴᱟᱜ ᱥᱤᱴ ᱠᱷᱚᱱ, ᱩᱱᱠᱩ ᱠᱚ ᱚᱠᱚᱭ ᱜᱮ ᱵᱟᱠᱚ ᱡᱤᱛᱟᱹᱣ ᱫᱟᱲᱮᱭᱟᱫᱟ᱾ ᱟᱨ ᱚᱱᱟ ᱥᱟᱶᱛᱮ ᱥᱟᱱᱛᱟᱲ ᱯᱟᱨᱜᱟᱱᱟ ᱥᱮᱫ ᱦᱚᱸ ᱩᱱᱠᱩ ᱵᱟᱠᱚ ᱡᱤᱛᱟᱹᱣ ᱫᱟᱲᱮᱭᱟᱫᱟ᱾ ᱟᱨ ᱱᱚᱰᱮ ᱦᱟᱹᱵᱤᱡ ᱡᱮ ᱡᱟᱦᱟᱸ ᱨᱟᱡᱽᱢᱟᱦᱟᱞ ᱥᱤᱴ ᱨᱮ ᱩᱱᱠᱩ ᱠᱚ ᱡᱤᱛᱟᱹᱣ ᱠᱟᱱ ᱛᱟᱦᱮᱱᱟ, ᱚᱱᱟ ᱥᱤᱴ ᱦᱚᱸᱠᱚ ᱦᱟᱨᱟᱣ ᱮᱱᱟ᱾ ᱛᱚ ᱱᱚᱜᱼᱚ ᱱᱚᱝᱠᱟ ᱢᱟᱱᱮ ᱥᱤᱛᱟ ᱥᱚᱨᱮᱱ ᱡᱷᱟᱲᱠᱷᱚᱸᱰ ᱢᱩᱠᱛᱤ ᱢᱳᱨᱪᱟ ᱠᱷᱚᱱ ᱩᱰᱩᱠ ᱠᱟᱛᱮ ᱞᱚᱥ ᱫᱚ ᱵᱟᱝ ᱦᱩᱭ ᱞᱮᱱ ᱛᱟᱠᱚᱣᱟ, ᱠᱷᱟᱹᱞᱤ ᱱᱩᱠᱩ ᱫᱚ ᱞᱟᱵᱷ ᱜᱮᱠᱚ ᱧᱟᱢ ᱠᱮᱜᱼᱟ᱾ ᱩᱞᱴᱟᱹ ᱡᱟᱦᱟᱸᱭ ᱦᱮᱢᱚᱱᱛ ᱥᱚᱨᱮᱱ ᱡᱮᱞ ᱠᱚ ᱟᱫᱮᱨ ᱠᱮᱫᱮᱭᱟ ᱥᱮ ᱟᱨᱦᱚᱸ ᱟᱹᱰᱤᱜᱟᱱ ᱱᱩᱠᱩ ᱟᱠᱚᱴ ᱨᱮᱱᱟᱜ ᱠᱚ ᱠᱩᱨᱩᱢᱩᱴᱩ ᱠᱮᱜᱼᱟ ᱵᱷᱟᱨᱚᱛ ᱡᱚᱱᱚᱛᱟ ᱯᱟᱨᱴᱤ, ᱟᱨᱦᱚᱸ ᱱᱩᱠᱩ ᱵᱟᱵᱚᱫ ᱛᱮ ᱟᱹᱰᱤᱜᱟᱱ ᱠᱟᱛᱷᱟ ᱠᱚ ᱢᱮᱱ ᱠᱮᱜᱼᱟ ᱥᱮ ᱟᱨᱦᱚᱸ ᱡᱟᱦᱟᱸᱭ ᱢᱩᱥᱞᱤᱢ ᱠᱟᱱᱟ ᱠᱚ ᱩᱱᱠᱩ ᱵᱟᱵᱚᱫ ᱛᱮᱦᱚᱸ ᱟᱹᱰᱤᱜᱟᱱ ᱠᱟᱛᱷᱟ ᱠᱚ ᱢᱮᱱ ᱠᱮᱜᱼᱟ᱾ ᱚᱱᱟ ᱨᱮᱱᱟᱜ ᱱᱚᱰᱮ ᱚᱥᱚᱨ ᱦᱩᱭᱱᱟ, ᱚᱱᱟ ᱨᱮᱱᱟᱜ ᱯᱨᱚᱵᱷᱟᱵᱽ ᱯᱟᱲᱟᱣᱱᱟ᱾ ᱟᱨ ᱚᱱᱠᱟ ᱠᱟᱛᱮ ᱵᱷᱟᱨᱚᱛ ᱡᱚᱱᱚᱛᱟ ᱯᱟᱨᱴᱤ ᱫᱚ ᱟᱹᱰᱤ ᱠᱚᱢ ᱥᱤᱴ ᱠᱚ ᱟᱹᱜᱩ ᱠᱮᱜᱼᱟ ᱟᱨ ᱱᱩᱠᱩ ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱜᱚᱴᱵᱚᱱᱫᱷᱚᱱ ᱠᱟᱱᱟ ᱠᱚ, ᱱᱩᱠᱩ ᱟᱹᱰᱤ ᱡᱟᱹᱥᱛᱤ ᱥᱤᱴ ᱠᱚ ᱟᱹᱜᱩ ᱠᱮᱫᱟ᱾ ᱴᱳᱴᱟᱞ 56ᱴᱤ ᱥᱤᱴ ᱠᱚ ᱟᱹᱜᱩ ᱠᱮᱫᱟ ᱟᱨ ᱢᱤᱫᱴᱮᱱ ᱱᱚᱰᱮ ᱠᱮᱴᱮᱡ ᱜᱚᱴᱵᱚᱱᱫᱷᱚᱱ ᱥᱚᱨᱠᱟᱨ ᱱᱚᱰᱮ ᱠᱚ ᱵᱮᱱᱟᱣ ᱠᱮᱫᱟ᱾ ᱛᱚ ᱚᱱᱟ ᱤᱭᱟᱹ ᱛᱮᱦᱚᱸ ᱦᱩᱭ ᱫᱟᱲᱮᱭᱟᱜᱼᱟ ᱡᱮ ᱩᱱᱤ ᱩᱱᱟᱹᱜ ᱵᱟᱠᱚ ᱵᱟᱹᱥᱩᱛᱟᱭ ᱠᱟᱱᱟ, ᱩᱱᱤ ᱵᱟᱠᱚ ᱠᱚᱱᱴᱮᱠᱴ ᱮᱫᱮ ᱠᱟᱱᱟ᱾ ᱛᱚ ᱚᱱᱟ ᱠᱷᱟᱹᱛᱤᱨ ᱛᱮᱜᱮ ᱩᱱᱤ ᱱᱚᱣᱟ 2 ᱯᱷᱮᱵᱽᱨᱩᱣᱟᱨᱤ ᱦᱤᱞᱳᱜ ᱫᱩᱢᱠᱟ ᱨᱮ ᱡᱷᱟᱲᱠᱷᱚᱸᱰ ᱢᱩᱠᱛᱤ ᱢᱳᱨᱪᱟ ᱨᱮ ᱵᱟᱭ ᱥᱟᱢᱤᱞ ᱞᱮᱱᱟ ᱥᱮ ᱵᱟᱭ ᱵᱚᱞᱚ ᱨᱩᱣᱟᱹᱲ ᱞᱮᱱᱟ᱾ ᱟᱨ ᱦᱩᱭ ᱫᱟᱲᱮᱭᱟᱜᱼᱟ, ᱛᱚ ᱱᱤᱛᱚᱜ ᱡᱟᱦᱟᱸ ᱠᱚ ᱠᱩᱞᱤ ᱠᱮᱫᱮᱭᱟ, ᱚᱱᱟ ᱩᱱᱤ ᱢᱮᱱᱮᱫᱼᱟ ᱱᱤᱛ ᱫᱚ ᱤᱞᱮᱠᱥᱚᱱ ᱫᱚ ᱟᱹᱰᱤ ᱥᱟᱺᱜᱤᱧ ᱨᱮ ᱢᱮᱱᱟᱜᱼᱟ, ᱛᱚ ᱞᱟᱦᱟ ᱥᱮᱫ ᱪᱮᱫ ᱪᱤᱠᱟᱹᱜᱼᱟ ᱚᱱᱟ ᱫᱚ ᱤᱧ ᱦᱚᱸ ᱵᱟᱹᱧ ᱵᱟᱲᱟᱭᱟ᱾ ᱟᱡ ᱜᱮ ᱢᱮᱱᱮᱫᱼᱟ ᱡᱮ ᱚᱱᱟ ᱫᱚ ᱵᱟᱹᱧ ᱵᱟᱲᱟᱭᱟ ᱪᱮᱫ ᱪᱤᱠᱟᱹᱜᱼᱟ, ᱢᱮᱱᱠᱷᱟᱱ ᱱᱤᱛ ᱫᱚ ᱵᱷᱟᱨᱚᱛ ᱡᱚᱱᱚᱛᱟ ᱯᱟᱨᱴᱤ ᱨᱮᱜᱮ ᱢᱮᱱᱟᱭᱟ᱾ ᱛᱚ ᱦᱩᱭ ᱫᱟᱲᱮᱭᱟᱜᱼᱟ, ᱤᱧ ᱦᱚᱸ ᱱᱚᱣᱟ ᱫᱚ ᱵᱟᱹᱧ ᱢᱮᱱᱮᱫ ᱛᱟᱵᱚᱱᱟ ᱡᱮ ᱩᱱᱤ ᱡᱷᱟᱲᱠᱷᱚᱸᱰ ᱢᱩᱠᱛᱤ ᱢᱳᱨᱪᱟ ᱨᱮ ᱵᱟᱭ ᱢᱤᱞᱟᱹᱜᱼᱟ᱾ ᱛᱚ ᱛᱟᱭᱚᱢ ᱫᱤᱱ ᱩᱱᱤ ᱡᱷᱟᱲᱠᱷᱚᱸᱰ ᱢᱩᱠᱛᱤ ᱢᱳᱨᱪᱟ ᱨᱮ ᱢᱤᱞᱟᱹᱣ ᱦᱚᱸᱭ ᱢᱤᱞᱟᱹᱣ ᱫᱟᱲᱮᱭᱟᱜᱼᱟ᱾ ᱪᱮᱫᱟᱜ ᱥᱮ ᱱᱤᱛᱚᱜ ᱱᱚᱝᱠᱟ ᱜᱮ ᱧᱮᱞᱚᱜ ᱠᱟᱱᱟ ᱡᱮ ᱡᱷᱟᱲᱠᱷᱚᱸᱰ ᱢᱩᱠᱛᱤ ᱢᱳᱨᱪᱟ ᱨᱮ ᱪᱟᱞᱟᱜᱼᱟ, ᱛᱚᱵᱮ ᱜᱮ ᱩᱱᱤ ᱱᱚᱰᱮ ᱡᱟᱦᱟᱱᱟᱜ ᱯᱷᱟᱭᱫᱟ ᱦᱩᱭ ᱫᱟᱲᱮᱭᱟᱜ ᱛᱟᱭᱟ᱾ ᱢᱮᱱᱠᱷᱟᱱ ᱚᱸᱰᱮ ᱦᱚᱸ ᱪᱟᱞᱟᱣ ᱠᱟᱛᱮ ᱱᱤᱛᱚᱜ ᱩᱱᱟᱹᱜ ᱯᱷᱟᱭᱫᱟ ᱯᱟᱞᱮ ᱵᱟᱭ ᱵᱩᱡᱷᱟᱹᱣ ᱮᱫᱟ, ᱪᱮᱫᱟᱜ ᱥᱮ ᱡᱟᱦᱟᱸ ᱥᱤᱴ ᱠᱷᱚᱱ ᱚᱸᱰᱮ ᱛᱤᱸᱜᱩᱱ ᱠᱟᱱ ᱛᱟᱦᱮᱸᱫ, ᱚᱸᱰᱮ ᱠᱷᱚᱱ ᱢᱟ ᱞᱩᱭᱤᱥ ᱢᱟᱨᱟᱱᱰᱤ ᱡᱤᱛᱟᱹᱣᱮᱱ᱾ ᱟᱨ ᱚᱱᱟ ᱥᱟᱶᱛᱮ ᱟᱨᱦᱚᱸ ᱮᱴᱟᱜ ᱥᱤᱴ ᱨᱮ ᱚᱱᱠᱟ ᱵᱟᱭ ᱧᱮᱞᱮᱜᱼᱟ, ᱚᱸᱰᱮ ᱡᱟᱦᱟᱸ ᱠᱚᱨᱮ ᱠᱷᱟᱹᱞᱤ ᱞᱮᱱᱟ, ᱚᱱᱟ ᱠᱚᱨᱮ ᱦᱚᱸ ᱮᱴᱟᱜ ᱠᱚᱠᱚ ᱱᱟᱣᱟ ᱠᱚᱠᱚ ᱛᱤᱸᱜᱩ ᱠᱮᱫ ᱠᱚᱣᱟ᱾ ᱛᱚ ᱚᱱᱟ ᱤᱭᱟᱹᱛᱮ ᱩᱱᱤ ᱥᱟᱹᱢᱤᱞᱚᱜᱼᱟᱭ ᱥᱮ ᱵᱟᱭ ᱥᱟᱹᱢᱤᱞᱚᱜᱼᱟ, ᱚᱱᱟ ᱵᱟᱵᱚᱱ ᱢᱮᱱ ᱠᱮᱭᱟ, ᱢᱮᱱᱠᱷᱟᱱ ᱡᱟᱹᱥᱛᱤ ᱥᱚᱢᱵᱷᱟᱵᱚᱱᱟ ᱢᱮᱱᱟᱜᱼᱟ, ᱡᱟᱦᱟᱸ ᱱᱤᱭᱩᱡᱽ ᱪᱮᱱᱮᱞ ᱣᱟᱞᱟ ᱠᱚ ᱢᱮᱱᱮᱫᱼᱟ ᱠᱚ ᱡᱮ ᱩᱱᱤ ᱥᱟᱹᱢᱤᱞᱚᱜ ᱜᱮᱭᱟᱭ ᱡᱷᱟᱲᱠᱷᱚᱸᱰ ᱢᱩᱠᱛᱤ ᱢᱳᱨᱪᱟ ᱨᱮ᱾ ᱪᱮᱫᱟᱜ ᱥᱮ ᱱᱤᱭᱩᱡᱽ ᱪᱮᱱᱮᱞ ᱣᱟᱞᱟ ᱟᱹᱰᱤᱜᱟᱱ ᱢᱮᱱᱟᱜ ᱠᱚᱣᱟ ᱡᱟᱦᱟᱸᱭ ᱫᱚ ᱵᱷᱤᱛᱨᱤ ᱠᱷᱚᱱ ᱟᱹᱰᱤ ᱠᱷᱚᱸᱫᱽᱨᱚᱝ ᱠᱟᱛᱷᱟ ᱠᱚ ᱧᱟᱢ ᱛᱟᱦᱮᱱᱟ, ᱟᱹᱰᱤ ᱜᱟᱹᱦᱤᱨ ᱠᱟᱛᱷᱟ ᱠᱚ ᱧᱟᱢ ᱛᱟᱦᱮᱱᱟ, ᱥᱮ ᱥᱟᱹᱨᱤ ᱠᱟᱛᱷᱟ ᱠᱚ ᱧᱟᱢ ᱛᱟᱦᱮᱱᱟ, ᱛᱚᱵᱮ ᱜᱮ ᱩᱱᱠᱩ ᱱᱚᱝᱠᱟᱱᱟᱜ ᱠᱟᱹᱡ ᱦᱚᱸᱠᱚ ᱪᱟᱨᱪᱟᱭ ᱛᱟᱦᱮᱱᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱚᱜ ᱵᱷᱤᱰᱤᱭᱳ ᱫᱚᱧ ᱢᱩᱪᱟᱹᱫᱮᱜᱼᱟ᱾ ᱚᱠᱟ ᱞᱮᱠᱟ ᱯᱮ ᱵᱩᱡᱷᱟᱹᱣ ᱠᱮᱫ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱱᱟᱢ ᱠᱚ ᱡᱚᱦᱟᱨ᱾